ᱟᱨ ᱵᱞᱟᱣᱩᱡᱽ ᱢᱮᱱᱟᱜᱼᱟ, ᱵᱞᱟᱣᱩᱡᱽ ᱞᱟᱛᱟᱨ ᱨᱮ ᱡᱚ ᱵᱷᱤᱛᱨᱤ ᱠᱚ ᱞᱟᱜᱟᱣ ᱠᱟᱱ ᱚᱱᱟ ᱢᱮᱱᱟᱜᱼᱟ, ᱞᱟᱛᱟᱨ ᱨᱮ ᱯᱮᱱᱴ ᱦᱚᱸ ᱵᱷᱤᱛᱨᱤ ᱯᱮᱱᱴ ᱦᱚᱸ ᱢᱮᱱᱟᱜᱼᱟ, ᱟᱨ ᱪᱩᱲᱤ ᱠᱚ ᱠᱤᱪᱨᱤᱡ ᱠᱟᱱᱟ, ᱱᱚᱜᱼᱚᱭ ᱧᱮᱞ ᱢᱮ, ᱱᱤᱛ ᱦᱚᱸ ᱦᱮᱱᱟᱜ ᱜᱮᱭᱟ᱾ ᱮᱠᱮᱱ ᱜᱚᱜᱚ ᱡᱚᱱᱟᱣᱟᱜ ᱠᱤᱪᱨᱤᱡ ᱠᱟᱱᱟ, ᱞᱮᱠᱤᱱ ᱱᱤᱭᱟᱹ ᱧᱮᱞ ᱛᱮ ᱠᱟᱹᱦᱤ ᱱᱟ ᱠᱟᱹᱦᱤ ᱟᱵᱚ ᱥᱚᱢᱟᱡᱽ ᱨᱮᱱ ᱦᱚᱲ ᱠᱚ ᱵᱚᱛᱚᱨᱚᱜ ᱠᱟᱱᱟ᱾ ᱦᱚᱲ ᱱᱤᱭᱟᱹ ᱠᱚ ᱥᱮᱛᱟ ᱪᱟᱞᱟᱜ ᱦᱤᱡᱩᱜ ᱠᱟᱱᱟ ᱠᱚ, ᱵᱮᱸᱜᱮᱫᱟᱜ ᱠᱟᱱᱟ ᱠᱚ, ᱞᱮᱠᱤᱱ ᱦᱚᱲᱟᱜ ᱡᱮ ᱜᱩᱱᱟᱹᱱ ᱠᱟᱱᱟ ᱠᱚ, ᱪᱮᱫ ᱪᱟᱞᱟᱜ ᱱᱤᱭᱟᱹ? ᱠᱟᱢᱨᱩ ᱜᱩᱨᱩ ᱦᱮᱱᱟᱭᱟ, ᱦᱟᱱᱟ ᱢᱩᱪᱟᱹᱫ ᱱᱟᱥᱮᱭᱟᱜ᱾ ᱦᱮᱸ᱾ ᱵᱟᱵᱟ ᱢᱮᱱᱟᱭᱟ, ᱜᱚᱜᱚ ᱜᱩᱨᱩ ᱧᱚᱜ ᱫᱚ᱾ ᱱᱤᱝᱠᱟᱱᱟᱜ ᱜᱤᱰᱤ ᱫᱚ ᱟᱢ ᱵᱟᱲᱜᱮ ᱨᱮ ᱜᱤᱰᱤᱭ ᱢᱮ, ᱞᱮᱠᱤᱱ ᱰᱟᱦᱟᱨ ᱨᱮ ᱟᱹᱰᱤ ᱫᱩᱠ ᱠᱟᱛᱷᱟ ᱠᱟᱱᱟ, ᱟᱹᱰᱤ ᱫᱩᱠ ᱠᱟᱱᱟ᱾ ᱥᱚᱢᱟᱡᱽ ᱨᱮ ᱩᱱᱟᱹᱜ ᱵᱟᱹᱲᱤᱡ ᱢᱮᱥᱮᱡᱽ ᱪᱟᱞᱟᱜ ᱠᱟᱱᱟ, ᱡᱮ ᱵᱚᱞᱮ ᱟᱜᱮᱢ ᱜᱩᱱᱟᱹᱱ᱾ ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱱᱟᱹᱧᱟ ᱵᱟᱝ ᱯᱩᱨᱱᱤᱭᱟ ᱠᱷᱚᱱ ᱦᱤᱡᱩᱜ ᱠᱟᱱ ᱛᱟᱦᱮᱸᱜᱼᱟ, ᱰᱟᱦᱟᱨ ᱨᱮ ᱚᱱᱠᱟᱱᱟᱜ ᱤᱭᱟᱹ ᱡᱚ ᱪᱤᱡᱽ ᱤᱧ ᱧᱮᱞ ᱠᱮᱫᱟ, ᱡᱚ ᱵᱚᱞᱮ ᱫᱤᱢᱟᱜᱽ ᱮ ᱵᱟᱹᱲᱤᱡ ᱩᱛᱟᱹᱨ ᱛᱟᱢᱟ, ᱫᱤᱢᱟᱜᱽ᱾ ᱟᱵᱚ ᱥᱚᱢᱟᱡᱽ ᱨᱮ ᱩᱱᱟᱹᱜ ᱟᱸᱫᱷ ᱵᱷᱚᱠᱛᱟ ᱯᱷᱟᱭᱞᱟᱣ ᱠᱟᱱᱟ ᱠᱚ, ᱩᱱᱟᱹᱜ ᱟᱸᱫᱷ ᱵᱷᱚᱠᱛᱟ ᱛᱮ ᱡᱚᱲᱟᱣ ᱦᱚᱲ ᱢᱮᱱᱟᱜ ᱠᱚᱣᱟ, ᱡᱚ ᱥᱚᱢᱟᱡᱽ ᱠᱚ ᱵᱟᱹᱲᱤᱡ ᱮᱫᱟ᱾ ᱟᱨ ᱥᱚᱸᱜᱮ ᱥᱚᱸᱜᱮ ᱛᱮ ᱟᱭᱟᱜ ᱡᱚ ᱵᱚᱸᱜᱟ ᱵᱩᱨᱩᱭ ᱢᱮ, ᱟᱢ ᱥᱟᱭᱤᱰ ᱨᱮ ᱵᱚᱸᱜᱟ ᱵᱩᱨᱩᱭ ᱢᱮ, ᱟᱢᱟᱜ ᱚᱲᱟᱜ ᱨᱮ ᱵᱚᱸᱜᱟ ᱵᱩᱨᱩᱭ ᱢᱮ, ᱢᱟᱱᱟ ᱵᱟᱹᱱᱩᱜᱼᱟ᱾ ᱟᱨ ᱞᱮᱠᱤᱱ ᱟᱢ ᱵᱤᱪ ᱨᱟᱥᱛᱟ ᱨᱮ ᱟᱹᱜᱩ ᱠᱟᱛᱮᱢ ᱜᱤᱰᱤ ᱦᱚᱴᱚ ᱠᱟᱜᱼᱟ, ᱱᱤᱭᱟᱹ ᱛᱤᱱᱟᱹᱜ ᱛᱟᱠ ᱥᱟᱹᱦᱤ ᱜᱮᱭᱟ? ᱛᱤᱱᱟᱹᱜ ᱛᱟᱠ ᱥᱟᱹᱦᱤ ᱜᱮᱭᱟ? ᱟᱯᱮ ᱞᱟᱹᱭ ᱯᱮ ᱠᱚᱢᱮᱱᱴ ᱵᱚᱠᱥ ᱨᱮ ᱵᱚᱭᱦᱟ ᱠᱚ᱾ ᱪᱮᱫᱟᱜ ᱟᱵᱚ ᱥᱚᱢᱟᱡᱽ ᱠᱷᱚᱱ ᱟᱸᱫᱷ ᱵᱷᱚᱠᱛᱟ ᱨᱮ ᱟᱹᱰᱤ ᱟᱸᱴ ᱠᱚ ᱡᱚᱲᱟᱣᱟ ᱦᱚᱲ ᱦᱮᱱᱟᱜ ᱠᱚᱣᱟ᱾ ᱪᱮᱫᱟᱜ ᱪᱚ ᱱᱤᱛᱚᱜ 2003 ᱠᱚᱨᱮ ᱟᱛᱳ ᱟᱛᱳ ᱨᱮ ᱠᱚᱨᱮ ᱠᱚᱢ ᱥᱮ ᱠᱚᱢ ᱟᱛᱳ ᱨᱮ ᱠᱚᱢ ᱥᱮ ᱟᱴ ᱱᱚᱴᱤ ᱜᱩᱨᱩ ᱠᱚ ᱛᱟᱦᱮᱱ ᱠᱟᱱ ᱛᱟᱦᱮᱸᱫ᱾ ᱱᱤᱛᱚᱜ ᱟᱹᱰᱤ ᱠᱚᱢ ᱱᱟᱠᱚ, ᱮᱱᱦᱚᱸ ᱜᱩᱨᱩ ᱱᱤᱛᱚᱜ ᱢᱤᱫ ᱵᱟᱨ ᱦᱮᱱᱟᱜ ᱠᱚᱣᱟ, ᱩᱱᱠᱩ ᱪᱷᱟᱴᱟᱞ ᱪᱷᱤᱴᱟᱹᱞ, ᱩᱱᱠᱩ ᱜᱮ ᱪᱮᱫ ᱠᱟᱱ ᱠᱟᱨᱛᱩᱛ ᱠᱚ ᱠᱟᱹᱢᱤ ᱠᱟᱱᱟ᱾ ᱦᱟᱯᱮ, ᱦᱟᱯᱮ, ᱦᱟᱯᱮ᱾ ᱪᱮᱫ ᱠᱚ ᱠᱟᱨᱛᱩᱛ ᱠᱚ ᱠᱟᱹᱢᱤ ᱠᱟᱱᱟ, ᱟᱯᱮ ᱧᱮᱞ ᱦᱚᱪᱚᱭᱮ ᱯᱮ᱾ ᱱᱤᱭᱟᱹ ᱞᱟᱭᱤᱵᱷ, ᱱᱤᱭᱟᱹ ᱥᱳᱥᱟᱞ ᱢᱤᱰᱤᱭᱟ ᱢᱟᱫᱽᱫᱷᱚᱢ ᱥᱮ ᱱᱤᱭᱟᱹ ᱯᱷᱮᱥᱵᱩᱠ ᱢᱟᱫᱽᱫᱷᱚᱢ ᱛᱮ ᱟᱵᱚ ᱥᱚᱢᱟᱡᱽ ᱨᱮᱱ ᱦᱚᱲ ᱩᱱᱟᱹᱜ ᱞᱮᱞᱦᱟ ᱦᱮᱱᱟᱜ ᱠᱚᱣᱟ, ᱩᱱᱟᱹᱜ ᱵᱚᱠᱟ ᱞᱮᱠᱟᱱ ᱦᱮᱱᱟᱜ ᱠᱚᱣᱟ, ᱡᱮ ᱵᱚᱞᱮ ᱥᱳᱥᱟᱞ ᱢᱤᱰᱤᱭᱟ ᱢᱟᱫᱽᱫᱷᱚᱢ ᱥᱮ ᱤᱧ ᱩᱫᱩᱜ ᱟᱯᱮ ᱠᱟᱱᱟ, ᱡᱮ ᱵᱚᱞᱮ ᱴᱚᱱᱟ ᱴᱟᱴᱠᱟ ᱥᱮ ᱚᱱᱟ ᱜᱩᱨᱩ ᱚᱡᱷᱟ ᱥᱮ ᱩᱱᱠᱩ ᱰᱟᱹᱱ ᱯᱟᱸᱡᱟ ᱥᱮ ᱱᱤᱭᱟᱹ ᱟᱹᱰᱤ ᱟᱸᱴ ᱠᱚ ᱞᱟᱦᱟ ᱵᱟᱲᱟᱭ ᱠᱟᱱ ᱛᱟᱵᱚᱱᱟ ᱟᱵᱚ ᱥᱚᱢᱟᱡᱽ ᱨᱮᱱ ᱦᱚᱲ᱾ ᱟᱫᱚ ᱚᱱᱟ ᱤᱧ ᱨᱤᱭᱮᱞ ᱤᱧ ᱩᱫᱩᱜ ᱟᱯᱮ ᱠᱟᱱᱟ, ᱪᱮᱫ ᱱᱩᱠᱩ ᱠᱚ ᱛᱤᱱᱟᱹᱜ ᱦᱤᱡᱩᱜ ᱪᱟᱞᱟᱜ ᱠᱟᱱᱟ ᱰᱟᱦᱟᱨ ᱨᱮ, ᱩᱱᱠᱩᱣᱟᱜ ᱢᱟᱭᱤᱱᱰ ᱨᱮ, ᱩᱱᱠᱩᱣᱟᱜ ᱫᱤᱢᱟᱜᱽ ᱨᱮ ᱪᱮᱫ ᱥᱳᱪ ᱦᱤᱡᱩᱜᱼᱟ᱾ ᱢᱟ ᱧᱮᱞ, ᱱᱩᱠᱤᱱ ᱜᱚᱜᱚ ᱛᱟᱠᱚ ᱠᱤᱱ ᱪᱟᱞᱟᱣ ᱮᱱᱟ, ᱵᱚᱭᱦᱟ ᱛᱟᱠᱚ ᱠᱚ ᱦᱤᱡᱩᱜ ᱠᱟᱱᱟ, ᱩᱱᱠᱩᱣᱟᱜ ᱪᱮᱫ ᱪᱚ ᱢᱟᱱᱥᱤ ᱨᱮ ᱪᱟᱞᱟᱜᱼᱟ, ᱪᱮᱫ ᱠᱚᱪᱚ ᱢᱮᱱᱟᱜᱼᱟ, ᱟᱭᱢᱟ ᱞᱮᱠᱟᱱ ᱪᱤᱡᱽ ᱤᱧ ᱩᱫᱩᱜ ᱟᱯᱮ ᱠᱟᱱᱟ ᱦᱟᱸᱜ᱾ ᱟᱨ ᱱᱚᱰᱮ ᱵᱮᱱᱟᱣ ᱛᱟᱦᱮᱱ ᱯᱮ᱾ ᱟᱨ ᱱᱚᱰᱮ ᱱᱚᱜᱼᱚᱭ ᱧᱮᱞ ᱯᱮ, ᱱᱤᱭᱟᱹ ᱠᱚ ᱡᱚ, ᱦᱮᱸ, ᱱᱤᱭᱟᱹ ᱨᱳᱰ ᱠᱟᱱᱟ, ᱱᱤᱭᱟᱹ ᱫᱚ ᱮᱥᱮᱞᱜᱚᱸᱡᱽ ᱠᱷᱚᱱ ᱦᱤᱡᱩᱜ ᱠᱟᱱᱟ, ᱟᱨ ᱱᱤᱭᱟᱹ ᱫᱚ ᱰᱟᱱᱠᱷᱚᱨᱟ ᱪᱟᱞᱟᱜ ᱠᱟᱱᱟ, ᱟᱨ ᱱᱤᱭᱟᱹ ᱫᱚ ᱵᱷᱟᱹᱨᱤᱰᱤ ᱪᱟᱞᱟᱜ ᱠᱟᱱᱟ, ᱟᱨ ᱱᱤᱭᱟᱹ ᱫᱚ ᱦᱚᱲ ᱟᱛᱳ ᱠᱟᱫᱟᱢ ᱴᱚᱞᱟ ᱠᱟᱱᱟ᱾ ᱦᱟᱝ? ᱦᱮᱸ? ᱦᱚᱲ ᱟᱹᱛᱩ ᱠᱟᱫᱟᱢ ᱴᱚᱞᱟ ᱠᱟᱱᱟ᱾ ᱟᱨ ᱱᱚᱰᱮ ᱜᱮ ᱟᱹᱰᱤ, ᱱᱚᱜᱼᱚᱭ ᱧᱮᱞ ᱯᱮ, ᱱᱟᱱᱟ ᱯᱨᱚᱠᱟᱨᱟᱜ ᱪᱮᱫ ᱠᱚᱪᱚ ᱢᱮᱱᱟᱜᱼᱟ, ᱟᱹᱵᱤ ᱡᱟᱹᱵᱤ ᱟᱭᱢᱟ ᱞᱮᱠᱟᱱᱟᱜ᱾ ᱦᱮᱸ, ᱟᱹᱵᱤ ᱡᱟᱹᱵᱤ ᱨᱚᱲ ᱠᱷᱟᱡ ᱤᱧ ᱦᱟᱸᱜ ᱟᱹᱰᱤ ᱡᱟᱹᱰᱤ ᱦᱟᱸᱜ ᱡᱩᱫᱟᱹ ᱜᱤᱧ ᱨᱚᱲᱟ ᱦᱟᱸᱜ᱾ ᱪᱮᱫ ᱠᱚᱪᱚ ᱱᱚᱜᱼᱚᱭ ᱱᱤᱭᱟᱹ ᱪᱮᱫ ᱠᱟᱱᱟ? ᱱᱚᱜᱼᱚᱭ ᱦᱟᱰᱮ ᱦᱟᱰᱮ, ᱱᱚᱜᱼᱚᱭ ᱱᱤᱭᱟᱹ ᱪᱮᱫ ᱠᱟᱱᱟ ᱱᱤᱭᱟᱹ? ᱱᱤᱭᱟᱹ ᱢᱚᱡᱽ ᱪᱤᱡᱽ ᱠᱟᱱᱟ ᱱᱤᱭᱟᱹ ᱠᱚ? ᱱᱤᱭᱟᱹ ᱠᱚ, ᱦᱟᱯᱮ, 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 ᱵᱟᱵᱟᱧ ᱠᱩᱞᱤᱭᱮ ᱱᱚᱣᱟ᱾ ᱱᱤᱭᱟᱹ ᱢᱚᱡᱽ ᱠᱚ ᱪᱤᱡᱽ ᱠᱟᱱᱟ ᱱᱤᱭᱟᱹ ᱠᱚ? ᱱᱚᱜᱼᱚᱭ ᱠᱩᱨᱛᱟᱹ ᱠᱚ ᱢᱮᱱᱟᱜᱼᱟ, ᱵᱷᱤᱛᱨᱤ ᱨᱮᱱᱟᱜ ᱦᱚᱨᱚᱜ ᱟᱜ ᱢᱮᱱᱟᱜᱼᱟ, ᱞᱟᱛᱟᱨ ᱨᱮᱱᱟᱜ ᱦᱚᱨᱚᱜ ᱟᱜ ᱢᱮᱱᱟᱜᱼᱟ᱾ ᱦᱮᱸ, ᱚᱱᱠᱟᱱᱟᱜ ᱪᱤᱡᱽ ᱩᱫᱩᱜ ᱨᱮᱱᱟᱜ ᱪᱤᱡᱽ ᱠᱟᱱᱟ᱾ ᱟᱨ ᱦᱚᱸ ᱪᱮᱫ ᱠᱟᱱᱟ ᱱᱤᱭᱟᱹ ᱠᱚ? ᱟᱨ ᱱᱤᱭᱟᱹ ᱪᱮᱫ ᱠᱟᱱᱟ? ᱡᱚᱢᱟᱜ ᱪᱤᱡᱽ ᱱᱚᱰᱮ ᱨᱚᱝ ᱵᱟᱲᱟ ᱠᱟᱛᱮ ᱪᱮᱫ ᱠᱚ ᱪᱮᱠᱟᱭᱟ ᱱᱤᱭᱟᱹ? ᱟᱵᱚ ᱥᱚᱢᱟᱡᱽ ᱨᱮᱱ ᱦᱚᱲ ᱪᱮᱫ ᱠᱚ ᱪᱮᱠᱟᱭᱮᱫᱟ? ᱰᱟᱹᱱ ᱯᱟᱸᱡᱟ ᱯᱟᱸᱡᱟ ᱛᱮ ᱟᱯᱮ ᱥᱚᱢᱟᱡᱽ ᱯᱮ ᱵᱟᱹᱲᱤᱡ ᱪᱟᱵᱟᱭᱟ᱾ ᱱᱤᱛ ᱦᱟᱹᱵᱤᱡ ᱛᱮ ᱟᱵᱚ ᱥᱚᱢᱟᱡᱽ ᱨᱮ ᱱᱤᱭᱟᱹ ᱡᱚ ᱧᱮᱞ ᱯᱮ, ᱱᱩᱠᱩ ᱠᱚ ᱦᱤᱡᱩᱜ ᱠᱟᱱᱟ, ᱱᱩᱠᱩ ᱡᱚ ᱠᱚ ᱜᱩᱱᱟᱹᱱᱚᱜᱼᱟ, ᱱᱤᱭᱟᱹ ᱪᱮᱫ ᱠᱚ ᱧᱮᱞ ᱮᱫᱟ ᱱᱤᱭᱟᱹ? ᱟᱪᱪᱷᱟ, ᱨᱩᱠᱮ, ᱟᱯᱮ ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ, ᱟᱯᱮ ᱛᱤᱸᱜᱩᱱ ᱢᱮ᱾ ᱨᱩᱠᱮ, ᱨᱩᱠᱮ, ᱡᱚ ᱟᱯᱮ ᱯᱮ ᱧᱮᱞ ᱧᱟᱢ ᱮᱫᱟ, ᱱᱤᱝᱠᱟ ᱛᱮ ᱦᱮᱡ ᱮᱱᱟ, ᱱᱤᱭᱟᱹ ᱪᱮᱫ ᱠᱟᱱᱟ? ᱞᱟᱹᱭ ᱫᱟᱲᱮᱭᱟᱜ ᱟᱢ? आपको रोक रहे हैं तो मतलब बात नहीं समझ रहे हैं। नहीं। हम बाइक में हैं, अकेले हैं, आपको कहाँ लेके जाएंगे? अच्छा, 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 बताइए। रोक काहे रहे हैं? अच्छा, जो आप उधर से आ रहे हैं, तो ये क्या चीज़ है आप सामने नजर आ रहा है? ये तो भैया जी हमको समझ में नहीं आता है। अच्छा, नहीं तो, अच्छा, अच्छा, देखने में कैसा लगता है आपको? देखने में ऐसा लगता है कोई आदमी गलत काम करके गया। गलत काम करके गया है। हाँ। अच्छा, ᱪᱮᱫ ᱢᱮᱱᱟ ᱦᱚᱲ ᱞᱮᱠᱟᱧ ᱧᱮᱞᱮᱫ ᱢᱮᱭᱟ? आपको हॉर्न मार रहे हैं, गाड़ी आगे लगा दिए। हाँ, अच्छा, क्या बोलना चाहेंगे इसमें? ऐसा रोड में फेंकना चाहिए, जो भी पूजा पाठ करता है? अच्छा, फेंकना चाहिए? फेंकना नहीं। फेंकना चाहिए ऐसे? नहीं, नहीं। आप पूजा कीजिए, घर में पूजा कीजिए, साइड में फेंकिए, लेकिन आप रोड में क्यों फेंकते हैं? रोड में, रुकिए, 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 आपसे दो बात है। हाँ, नहीं, नहीं फेंकना चाहिए। जो रोड में हो गए, मोड़ में, इधर भी देखो, हैसलगंज से जाता है, इधर डानखोला जाता है, इधर भरेड़ी जाता है। हाँ। आइए, बीच में काहे फेंकिएगा आप? इस तीन मोड़वा पे फेंका है, जो भी फेंका है, गलत फेंका है। अच्छा। आपसे दो बात। अच्छा, जाइए, जाइए, आप जाइए, जाइए। ᱟᱪᱪᱷᱟ, ᱢᱟᱨᱟᱝ ᱵᱟ, ᱱᱤᱭᱟᱹ ᱟᱯᱮ ᱟᱛᱳ ᱠᱟᱱᱟ, ᱱᱤᱭᱟᱹ ᱟᱯᱮ ᱟᱛᱳ ᱨᱮ ᱛᱤᱱᱟᱹᱜ ᱜᱩᱨᱩ ᱠᱚ ᱢᱮᱱᱟᱜ ᱠᱚᱣᱟ? ᱜᱩᱨᱩ ᱫᱚ ᱢᱤᱞᱟᱹᱣ ᱡᱩᱞᱟᱹᱣ ᱛᱮ ᱢᱤᱫᱴᱮᱡ ᱠᱟᱹᱢᱨᱩ ᱜᱩᱨᱩ ᱦᱮᱱᱟᱭᱟ, ᱦᱟᱱᱟ ᱢᱩᱪᱟᱹᱫ ᱱᱟᱥᱮᱭᱟᱜ᱾ ᱦᱮᱸ᱾ ᱵᱟᱵᱟ ᱢᱮᱱᱟᱭᱟ, ᱜᱚᱜᱚ ᱜᱩᱨᱩ ᱧᱚᱜ ᱫᱚ᱾ ᱟᱪᱪᱷᱟ᱾ ᱜᱩᱨᱩ ᱜᱚᱜᱚ᱾ ᱦᱮᱸ᱾ ᱟᱫᱚ ᱚᱠᱚᱭ ᱠᱟᱹᱢᱤ ᱠᱟᱫᱟ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱚᱠᱚᱭ ᱠᱟᱹᱢᱤ ᱠᱟᱫᱟ ᱵᱟᱢ ᱞᱟᱹᱭ ᱫᱟ᱾ ᱦᱮᱸ, ᱮᱱᱛᱮ ᱟᱛᱳ ᱨᱮᱱ ᱠᱟᱱᱟ᱾ ᱟᱫᱚ ᱵᱚᱞᱮ ᱵᱟᱹᱧ ᱵᱟᱰᱟᱭ ᱛᱮᱧ ᱪᱮᱠᱟᱧ ᱞᱟᱹᱭ ᱠᱮᱭᱟ ᱤᱧ ᱦᱚᱸ᱾ ᱦᱮᱸ, ᱦᱮᱸ᱾ ᱟᱪᱪᱷᱟ, ᱱᱤᱭᱟᱹ ᱠᱚ ᱡᱚ ᱜᱤᱰᱤ ᱡᱟᱹᱨᱩᱨᱤ ᱠᱟᱱᱟ ᱚᱱᱟ ᱨᱳᱰ ᱨᱮ, ᱥᱚᱨᱠᱟᱨᱤ ᱨᱳᱰ ᱨᱮ? ᱵᱤᱞᱠᱩᱞ ᱜᱟᱹᱞᱛᱤ ᱠᱟᱛᱷᱟ ᱠᱟᱱᱟ, ᱴᱷᱤᱠ ᱜᱮᱭᱟ? ᱦᱮᱸ᱾ ᱞᱮᱠᱤᱱ ᱱᱚᱣᱟ ᱠᱚ ᱡᱟᱭᱜᱟ ᱨᱮ ᱵᱚᱞᱮ ᱱᱚᱣᱟ ᱠᱚ ᱥᱟᱢᱟᱱ ᱫᱚ ᱵᱟᱝ ᱛᱟᱦᱮᱱᱟ ᱪᱟᱦᱤᱭᱮ᱾ ᱱᱤᱭᱟᱹ ᱟᱯᱱᱟ ᱚᱲᱟᱜ ᱨᱮᱜᱮ ᱟᱢᱮᱢ ᱠᱟᱹᱢᱤ ᱠᱟᱛᱮ ᱮᱢ ᱠᱟᱴᱟᱣ ᱫᱟᱲᱮᱭᱟᱜᱼᱟ, ᱥᱮ ᱵᱟᱝ? ᱦᱮᱸ, ᱦᱮᱸ, ᱦᱮᱸ᱾ ᱟᱨ ᱱᱚᱣᱟ ᱨᱮ ᱟᱭᱢᱟ ᱦᱚᱲ ᱵᱚ ᱫᱟᱬᱟᱱ ᱠᱟᱱᱟ, ᱥᱮ ᱵᱟᱝ? ᱦᱮᱸ᱾ ᱦᱮᱸ? ᱟᱭᱢᱟ ᱦᱚᱲ ᱵᱚ ᱫᱟᱬᱟᱱ ᱠᱟᱱ ᱞᱟᱹᱜᱤᱫ ᱛᱮ ᱱᱚᱣᱟ ᱠᱚ ᱵᱟᱝ ᱦᱩᱭᱩᱜ ᱠᱟᱱᱟ᱾ ᱱᱤᱛᱚᱜ ᱦᱟᱱᱮ ᱦᱟᱱᱛᱮ ᱞᱟᱹᱭ ᱯᱮ ᱠᱟᱱᱟ, ᱢᱚᱴᱚᱨ ᱥᱟᱭᱠᱮᱞ ᱦᱟᱱᱛᱮ ᱠᱚ ᱦᱤᱡᱩᱜ ᱠᱟᱱᱟ, ᱡᱮ ᱱᱩᱠᱩ ᱠᱚ ᱧᱮᱞᱟ ᱪᱮᱫ ᱞᱮᱠᱟ ᱦᱟᱱᱮ ᱩᱱᱠᱩ ᱦᱚᱲ ᱱᱚᱛᱮ ᱠᱷᱚᱱ ᱦᱚᱲ ᱠᱚ ᱦᱤᱡᱩᱜᱼᱟ, ᱱᱟᱛᱮ ᱠᱷᱚᱱ ᱦᱚᱲ ᱠᱚ ᱦᱤᱡᱩᱜᱼᱟ, ᱩᱱᱠᱩ ᱢᱟᱭᱤᱱᱰ ᱨᱮ ᱪᱮᱫ ᱞᱮᱠᱟ ᱦᱩᱭᱩᱜᱼᱟ? ᱱᱤᱭᱟᱹ ᱫᱚ ᱱᱤᱭᱟᱹ ᱴᱚᱱᱟ ᱴᱟᱴᱠᱟᱣ ᱠᱟᱫᱟ ᱠᱚ, ᱱᱤᱭᱟᱹ ᱪᱮᱫ ᱞᱮᱠᱟ ᱦᱩᱭᱩᱜᱼᱟ ᱞᱟᱹᱭ ᱯᱮᱥᱮ? ᱟᱜᱟᱨ ᱱᱤᱝᱠᱟ ᱠᱚ ᱥᱚᱢᱟᱡᱽ ᱨᱮ ᱡᱟᱦᱟᱸᱭ ᱧᱮᱞ ᱠᱮᱫ ᱠᱚ, ᱮᱱᱟᱱ ᱥᱮᱛᱟᱜ ᱱᱤᱝᱠᱟ 4 ᱵᱟᱡᱮ ᱤᱧ ᱪᱟᱞᱟᱣ ᱞᱮᱱᱟ, ᱞᱮᱠᱤᱱ ᱵᱟᱝ ᱛᱟᱦᱮᱸ ᱠᱟᱱᱟ᱾ ᱮᱱᱟᱱ ᱥᱮᱛᱟᱜ ᱱᱤᱝᱠᱟᱧ ᱪᱟᱞᱟᱣ ᱞᱮᱱᱟ, ᱵᱟᱝ ᱛᱟᱦᱮᱸ ᱠᱟᱱᱟ᱾ ᱛᱟᱦᱮᱸ ᱠᱟᱱ ᱜᱮᱭᱟ᱾ 8:25 में हम इधर से एंट्री किए हैं काम में जाने के लिए। अच्छा। 8:25 में हम ये सब देखे ना, तो हम खुद ही डर गए थे। 8:25 में आप देखे थे? हाँ, ये सब 8:25 में सुबह। अच्छा। 8:25 में देखे थे, हम इधर से गए थे काम करने गांधीनगर कटिहार। अच्छा। ठीक है, तो बिजली की वजह से आज घूम के आ गए। अच्छा, ठीक है। अच्छा, ये जो है सही हो रहा है समाज में, ऐसा जो टोना टटका जो है? गलत है, ये गलत है, बिल्कुल गलत है। हम खुद डरा गए थे ब्रेक मारते मारते गाड़ी में। ᱟᱪᱪᱷᱟ, ᱢᱟᱨᱟᱝ ᱵᱟ, ᱱᱤᱭᱟᱹ ᱠᱚ ᱡᱚ ᱟᱵᱚ ᱥᱚᱢᱟᱡᱽ ᱨᱮ ᱮᱱᱛᱮ ᱱᱤᱭᱟᱹ ᱮᱠᱮᱱ ᱱᱚᱰᱮ ᱮᱠᱮᱱ ᱥᱟᱱᱛᱟᱞᱤ ᱢᱚᱦᱚᱞ ᱢᱮᱱᱟᱜᱼᱟ, ᱥᱟᱱᱛᱟᱞ ᱟᱛᱳ ᱢᱮᱱᱟᱜᱼᱟ᱾ ᱥᱟᱱᱛᱟᱞ ᱟᱛᱳ ᱨᱮ ᱟᱫᱚ ᱧᱤᱫᱟᱹ ᱫᱚ ᱚᱠᱟᱨᱮᱢ ᱵᱟᱰᱟᱭᱟ ᱟᱢ ᱞᱮ ᱧᱤᱫᱟᱹ ᱪᱮᱫ ᱞᱮᱠᱟ ᱦᱩᱭᱩᱜ ᱠᱟᱱᱟ ᱢᱮᱱᱛᱮ? ᱦᱮᱸ, ᱦᱮᱸ, ᱚᱠᱚᱭ ᱠᱟᱱᱟᱭ ᱵᱟᱝ ᱠᱟᱱᱟ ᱵᱟᱝ ᱵᱟᱰᱟᱭ ᱠᱟᱱᱟ᱾ ᱟᱫᱚ ᱟᱹᱣᱨᱤ ᱵᱟᱰᱟᱭᱚᱜᱼᱟ᱾ ᱟᱫᱚ ᱱᱩᱠᱩ ᱠᱚ ᱪᱮᱫ ᱥᱟᱸᱫᱮᱥ ᱮᱢᱟ ᱠᱚᱣᱟ? ᱱᱤᱝᱠᱟᱱ ᱜᱤᱰᱤ ᱡᱟᱹᱨᱩᱲ ᱠᱟᱱᱟ᱾ ᱟᱫᱚ ᱚᱱᱟ ᱠᱟᱱ ᱜᱮᱭᱟ, ᱴᱷᱤᱠ ᱜᱮᱭᱟ᱾ ᱟᱫᱚ ᱧᱤᱫᱟᱹ ᱵᱟᱝ ᱵᱟᱰᱟᱭ ᱴᱷᱤᱠ ᱠᱟᱱ ᱛᱟᱦᱮᱸᱫ, ᱟᱫᱚ ᱪᱤᱠᱟᱹᱛᱤᱧ ᱞᱟᱹᱭ ᱫᱟᱲᱮᱭᱟᱜᱼᱟ ᱚᱠᱚᱭ ᱛᱟᱦᱮᱸ ᱠᱟᱱᱟ ᱵᱟᱭ ᱛᱟᱦᱮᱸ ᱠᱟᱱᱟ? ᱦᱮᱸ, ᱦᱮᱸ, ᱚᱱᱟ ᱫᱚ ᱚᱠᱚᱭ ᱛᱟᱦᱮᱸ ᱠᱟᱱᱟ, ᱵᱟᱝ ᱛᱟᱦᱮᱸ ᱠᱟᱱᱟ, ᱞᱮᱠᱤᱱ ᱱᱤᱝᱠᱟ ᱜᱤᱰᱤ ᱡᱟᱹᱨᱩᱨᱤ ᱠᱟᱱᱟ ᱥᱮ ᱵᱟᱝ? ᱵᱟᱝ, ᱟᱫᱚ ᱚᱱᱟ ᱜᱮ ᱟᱫᱚ ᱧᱟᱢᱮᱭᱟ ᱛᱚᱵᱮ ᱱᱮ ᱵᱟᱝ ᱡᱟᱦᱟᱸ ᱫᱚ ᱦᱩᱭᱩᱜᱼᱟ᱾ ᱥᱮᱛᱟᱜ ᱵᱟᱝ ᱛᱟᱦᱮᱸ ᱠᱟᱱᱟ 4 ᱵᱟᱡᱮ, ᱪᱮ ᱚᱱᱟ ᱜᱮ ᱵᱟᱫ ᱠᱚ ᱜᱤᱰᱤ ᱟᱠᱟᱫᱟ ᱱᱤᱭᱟᱹ ᱫᱚ᱾ ᱟᱨ ᱧᱮᱞ ᱯᱮ, ᱱᱤᱝᱠᱟ ᱵᱟᱝ ᱦᱳᱱᱟ ᱪᱟᱦᱤᱭᱮ᱾ ᱟᱭᱢᱟ ᱞᱮᱠᱟᱱ ᱵᱟᱹᱲᱤᱡ ᱵᱟᱹᱲᱤᱡ ᱪᱤᱡᱽ ᱢᱮᱱᱟᱜᱼᱟ, ᱡᱚ ᱵᱚᱞᱮ ᱱᱤᱝᱠᱟ ᱵᱟᱝ ᱦᱳᱱᱟ ᱪᱟᱦᱤᱭᱮ᱾ ᱠᱷᱟᱹᱸᱰᱤ ᱢᱮᱱᱟᱜᱼᱟ, ᱥᱟᱭᱟ ᱢᱮᱱᱟᱜᱼᱟ, ᱟᱨ ᱵᱞᱟᱣᱩᱡᱽ ᱢᱮᱱᱟᱜᱼᱟ, ᱵᱞᱟᱣᱩᱡᱽ ᱞᱟᱛᱟᱨ ᱨᱮ ᱡᱚ ᱵᱷᱤᱛᱨᱤ ᱠᱚ ᱞᱟᱜᱟᱣ ᱠᱟᱱᱟ ᱚᱱᱟ ᱢᱮᱱᱟᱜᱼᱟ, ᱞᱟᱛᱟᱨ ᱨᱮ ᱯᱮᱱᱴ ᱦᱚᱸ ᱵᱷᱤᱛᱨᱤ ᱯᱮᱱᱴ ᱦᱚᱸ ᱢᱮᱱᱟᱜᱼᱟ, ᱟᱨ ᱪᱩᱲᱤ ᱠᱚ ᱢᱮᱱᱟᱜᱼᱟ᱾ ᱟᱨ ᱱᱤᱭᱟᱹ ᱯᱮ ᱧᱮᱞ ᱫᱟᱲᱮᱭᱟᱜ ᱠᱟᱱᱟ ᱡᱮ ᱚᱱᱟ ᱪᱩᱲᱤ ᱠᱚ ᱢᱮᱱᱟᱜᱼᱟ, ᱚᱱᱟ ᱡᱮ ᱱᱤᱭᱟᱹ ᱪᱮᱫ ᱚᱱᱟ ᱠᱚᱸᱰᱷᱟ ᱡᱚᱜ ᱠᱟᱱᱟ, ᱪᱮᱫ ᱠᱚᱪᱚ ᱟᱭᱢᱟ ᱰᱷᱮᱨ ᱢᱮᱱᱟᱜᱼᱟ᱾ ᱦᱟᱹᱵᱤ ᱡᱟᱹᱵᱤ ᱛᱤᱱᱟᱹᱜ ᱡᱚᱢ ᱟᱯᱮ ᱵᱩᱡᱷᱟᱹᱣ ᱛᱟᱵᱚᱱ ᱯᱮ, ᱱᱤᱭᱟᱹ ᱢᱟᱱᱥᱤᱠᱛᱟ ᱟᱵᱚ ᱤᱭᱟᱹ ᱥᱚᱢᱟᱡᱽ ᱛᱟᱞᱟ ᱠᱷᱚᱱ ᱛᱤᱨᱮ ᱫᱟᱹᱲᱟ, ᱛᱤᱨᱮ ᱫᱟᱹᱲᱟ? ᱮᱠᱮᱱ ᱜᱚᱜᱚ ᱡᱚᱱᱟ ᱠᱤᱪᱨᱤᱡ ᱠᱟᱱᱟ, ᱚᱱᱟ ᱧᱮᱞ ᱢᱮ, ᱱᱤᱛ ᱦᱚᱸ ᱦᱮᱱᱟᱜ ᱜᱮᱭᱟ᱾ ᱮᱠᱮᱱ ᱜᱚᱜᱚ ᱡᱚᱱᱟᱣᱟᱜ ᱠᱤᱪᱨᱤᱡ ᱠᱟᱱᱟ ᱱᱤᱭᱟᱹ᱾ ᱮᱠᱮᱱ ᱜᱚ ᱡᱚᱱᱚᱜ ᱠᱤᱪᱨᱤᱡ ᱠᱟᱱᱟ, ᱞᱮᱠᱤᱱ ᱱᱤᱭᱟᱹ ᱧᱮᱞᱛᱮ ᱠᱟᱹᱦᱤ ᱱᱟ ᱠᱟᱹᱦᱤ ᱟᱵᱚ ᱥᱚᱢᱟᱡᱽ ᱨᱮᱱ ᱦᱚᱲ ᱠᱚ ᱵᱚᱛᱚᱨᱚᱜ ᱠᱟᱱᱟ, ᱦᱚᱲ ᱱᱤᱭᱟᱹ ᱠᱚ ᱥᱮᱛᱟ ᱪᱟᱞᱟᱜ ᱦᱤᱡᱩᱜ ᱠᱟᱱᱟ ᱠᱚ, ᱵᱮᱸᱜᱮᱫᱟᱜ ᱠᱟᱱᱟ ᱠᱚ, ᱞᱮᱠᱤᱱ ᱦᱚᱲᱟᱜ ᱡᱮ ᱜᱩᱱᱟᱹᱱ ᱠᱟᱱᱟ ᱠᱚ ᱪᱮᱫ ᱪᱟᱞᱟᱜᱼᱟ, ᱱᱤᱭᱟᱹ ᱟᱱᱵᱷᱟᱠᱛᱟ ᱠᱚ ᱯᱷᱟᱭᱞᱟᱣ ᱫᱟ ᱛᱷᱚ ᱱᱩᱠᱩ ᱦᱚᱲ ᱫᱚ᱾ ᱟᱨ ᱡᱚ ᱜᱮᱭᱟᱱᱛᱟ, ᱟᱜᱽᱭᱟᱱᱛᱟ ᱠᱚ ᱯᱷᱟᱲᱟᱣ ᱫᱟ᱾ ᱜᱮᱭᱟᱱᱛᱟ ᱡᱤᱛᱱᱟ ᱯᱮ ᱚᱞ ᱯᱟᱲᱦᱟᱣ ᱦᱮᱱᱟᱜ ᱠᱚᱣᱟ, ᱱᱟᱥᱮᱭᱟᱜ ᱵᱩᱡᱷᱟᱹᱣ ᱛᱟᱵᱚᱱ ᱯᱮ, ᱱᱤᱭᱟᱹ ᱠᱚ ᱟᱞᱚ ᱯᱟᱸᱡᱟᱭᱟ᱾ ᱪᱮ ᱱᱤᱭᱟᱹ ᱯᱟᱸᱡᱟ, ᱰᱟᱹᱱ ᱯᱟᱸᱡᱟ ᱛᱮᱜᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ, ᱟᱵᱚᱣᱟᱜ ᱫᱤᱥᱚᱢ ᱵᱟᱹᱲᱤᱡᱚᱜ ᱠᱟᱱᱟ᱾ ᱰᱟᱹᱱ ᱯᱟᱸᱡᱟ ᱠᱟᱨᱚᱱ ᱛᱮ ᱠᱤᱱᱛᱩ ᱦᱚᱲ ᱠᱚ ᱟᱞᱚᱜᱮᱫ ᱠᱚᱣᱟ, ᱚᱱᱟ ᱛᱮ ᱟᱫᱚᱢ ᱤᱥᱟᱹᱭ ᱦᱚᱲ ᱠᱚ ᱪᱮᱫ ᱤᱥᱟᱹᱭ ᱨᱮᱠᱚ ᱪᱟᱞᱟᱜ ᱠᱟᱱᱟ ᱱᱤᱭᱟᱹ ᱰᱟᱹᱱ ᱠᱟᱨᱚᱱ ᱛᱮ᱾ ᱱᱤᱭᱟᱹ ᱰᱟᱹᱱ ᱯᱮ ᱯᱟᱭᱫᱟᱭᱮᱫ ᱠᱚᱣᱟ ᱵᱟᱝ, ᱰᱟᱹᱱ ᱠᱟᱨᱚᱱ ᱛᱮ ᱟᱯᱮ ᱟᱵᱚ ᱥᱚᱢᱟᱡᱽ ᱠᱷᱚᱱ ᱤᱥᱟᱹᱭ ᱫᱷᱚᱨᱚᱢ ᱠᱚ ᱪᱟᱞᱟᱜ ᱠᱟᱱᱟ, ᱚᱠᱚᱭ ᱦᱤᱱᱫᱩ ᱫᱷᱚᱨᱚᱢᱮ ᱪᱟᱞᱟᱜ ᱠᱟᱱᱟ᱾ ᱟᱫᱚ ᱚᱠᱚᱭᱟᱜ ᱜᱟᱹᱞᱛᱤ ᱠᱟᱱᱟ? ᱟᱵᱚ ᱥᱚᱢᱟᱡᱽ ᱨᱮᱱᱟᱜ ᱜᱟᱹᱞᱛᱤ ᱠᱟᱱᱟ᱾ ᱱᱤᱭᱟᱹ ᱤᱧ ᱧᱮᱞᱟ ᱡᱟᱦᱟᱸ ᱨᱮ ᱵᱟᱝ, ᱤᱧ ᱵᱟᱹᱧ ᱤᱠᱟᱹ ᱠᱚᱣᱟ᱾ ᱱᱤᱭᱟᱹ ᱪᱮᱫ ᱠᱟᱱᱟ ᱵᱷᱟᱭ? ᱚᱠᱟ ᱨᱮᱭᱟᱜ ᱠᱟᱱᱟ? ᱪᱮᱫ ᱠᱟᱱᱟ ᱱᱤᱭᱟᱹ? ᱟᱯᱮ ᱵᱩᱡᱷᱟᱹᱣ ᱱᱟᱛᱮ ᱚᱠᱚᱭ ᱠᱚ ᱤᱭᱟᱹ ᱵᱟᱝ ᱠᱟᱱᱟ᱾ ᱱᱤᱛᱚᱜ ᱱᱤᱭᱟᱹ ᱟᱛᱳ ᱨᱮ ᱡᱚ ᱪᱟᱞᱟᱜ ᱦᱤᱡᱩᱜ ᱠᱟᱱᱟ, ᱴᱮᱢᱯᱩ ᱠᱚ, ᱴᱨᱟᱠ ᱠᱚ ᱦᱤᱡᱩᱜ ᱠᱟᱱᱟ, ᱥᱠᱩᱴᱨᱤ ᱠᱚ ᱦᱤᱡᱩᱜ ᱠᱟᱱᱟ, ᱟᱨ ᱠᱚ ᱪᱮᱫ ᱠᱚ ᱜᱟᱹᱰᱤ ᱠᱚ ᱦᱤᱡᱩᱜ ᱠᱟᱱᱟ᱾ ᱱᱤᱡ ᱞᱟᱦᱟ ᱛᱟᱞᱟ ᱰᱟᱦᱟᱨ ᱨᱮ ᱧᱮᱞᱟ ᱪᱮᱫ ᱠᱟᱱᱟ ᱱᱤᱭᱟᱹ? ᱚᱱᱟ ᱢᱟ ᱤᱧ ᱠᱟᱱ ᱛᱟᱦᱮᱱᱟ ᱥᱮ ᱢᱤᱰᱤᱭᱟ ᱣᱟᱞᱟ ᱠᱟᱱ ᱛᱟᱦᱮᱱᱟ ᱥᱮ ᱤᱧ ᱱᱤᱭᱟᱹ ᱟᱣᱟᱡᱽ ᱩᱴᱷᱟᱹᱣᱮᱫ ᱠᱷᱟᱱ, ᱵᱟᱠᱷᱟᱡ ᱱᱤᱝᱠᱟᱱᱟᱜ ᱚᱠᱚᱭᱴᱟᱜ ᱟᱣᱟᱡᱽ ᱩᱴᱷᱟᱹᱣ ᱫᱟ? ᱟᱯᱮ ᱞᱟᱹᱭ ᱛᱟᱵᱚᱱ ᱯᱮ, ᱟᱨ ᱵᱷᱤᱰᱤᱭᱳ ᱡᱟᱫᱟ ᱥᱮᱭᱟᱨ ᱯᱮ, ᱱᱤᱝᱠᱟ ᱵᱟᱝ ᱦᱳᱱᱟ ᱪᱟᱦᱤᱭᱮ ᱵᱚᱭᱦᱟ᱾ ᱟᱨ ᱥᱚᱢᱟᱡᱽᱫᱟᱨ ᱵᱮᱱᱟᱜ ᱯᱮ, ᱯᱟᱲᱦᱟᱣ ᱞᱮᱠᱷᱟ ᱚᱞ ᱚᱞ ᱠᱟᱱᱟ, ᱯᱟᱲᱦᱟᱣ ᱠᱟᱱᱟ ᱯᱮ, ᱟᱨ ᱚᱱᱟ ᱨᱮᱱᱟᱜ ᱯᱟᱲᱦᱟᱣ ᱨᱮᱱᱟᱜ ᱱᱚᱞᱮᱡᱽ ᱩᱫᱩᱜ ᱛᱟᱯᱮ ᱟᱯᱮ᱾ ᱱᱤᱭᱟᱹ ᱟᱱᱵᱷᱟᱠᱛᱟ ᱨᱮ ᱛᱟᱹᱲ ᱯᱮ, ᱞᱟᱹᱭ ᱯᱮ, ᱚᱠᱚᱭ ᱞᱟᱹᱭᱟ ᱵᱟᱯ ᱮᱠᱡᱟᱢᱯᱚᱞ ᱫᱟ ᱞᱟᱹᱭ ᱯᱮ, ᱡᱚᱵ ᱠᱷᱚᱡ ᱪᱤᱱ ᱟᱨ ᱨᱩᱥ ᱱᱤᱝᱠᱟᱱᱟᱜ ᱞᱟᱹᱴᱩ ᱞᱟᱹᱴᱩ ᱪᱮᱫ ᱫᱤᱥᱚᱢ ᱢᱮᱱᱟᱜᱼᱟ, ᱩᱱᱠᱩ ᱱᱤᱭᱟᱹ ᱰᱟᱹᱱ ᱯᱟᱸᱡᱟ ᱨᱮ ᱵᱟᱹᱱᱩᱜ ᱠᱚᱣᱟ, ᱚᱱᱟᱛᱮ ᱟᱜᱮ ᱢᱮᱱᱟᱜ ᱠᱚᱣᱟ᱾ ᱟᱵᱚ ᱢᱟ, ᱟᱵᱚ ᱟᱹᱫᱤᱵᱟᱹᱥᱤ ᱢᱟ ᱠᱷᱟᱹᱞᱤ ᱱᱚᱜᱼᱚᱭ ᱱᱤᱭᱟᱹ ᱰᱟᱹᱱ ᱯᱟᱸᱡᱟ ᱨᱮ ᱦᱮᱱᱟᱜ ᱵᱚᱱᱟ, ᱟᱨ ᱞᱮᱠᱤᱱ ᱰᱟᱹᱱ ᱯᱟᱸᱡᱟ ᱨᱮᱜᱮ ᱟᱵᱚᱣᱟᱜ ᱥᱚᱢᱟᱡᱽ ᱵᱚᱱ ᱵᱟᱹᱲᱤᱡ ᱪᱟᱵᱟ ᱠᱮᱫᱟ᱾ ᱥᱚᱢᱟᱡᱽ ᱵᱚᱱ ᱦᱟᱹᱴᱤᱧ ᱢᱤᱫ, ᱢᱤᱫᱴᱟᱝ ᱟᱛᱳ ᱨᱮ ᱵᱟᱵᱟ ᱜᱚᱴᱮᱡ ᱯᱮ ᱯᱮ ᱜᱚᱴᱮᱡ ᱢᱟᱹᱡᱷᱤ ᱛᱷᱟᱱ ᱵᱮᱱᱟᱜ ᱠᱟᱱᱟ᱾ ᱛᱤᱱᱟᱹᱜ ᱫᱩᱠ ᱨᱮᱱᱟᱜ ᱠᱟᱛᱷᱟ ᱠᱟᱱᱟ᱾ ᱚᱠᱚᱭ ᱠᱟᱨᱚᱱ ᱛᱮ? ᱱᱩᱠᱩ ᱡᱮ ᱜᱩᱨᱩ ᱢᱮᱱᱟᱜ ᱠᱚ, ᱚᱡᱷᱟ ᱢᱮᱱᱟᱜ ᱠᱚ, ᱱᱤᱭᱟᱹ ᱫᱚ ᱜᱩᱨᱩ ᱚᱡᱷᱟ ᱨᱮᱱᱟᱜ ᱠᱟᱹᱢᱤ ᱠᱟᱱᱟ᱾ ᱱᱤᱭᱟᱹ ᱠᱚᱫᱚ, ᱱᱤᱭᱟᱹ ᱫᱚ ᱜᱩᱨᱩ ᱚᱡᱷᱟ ᱨᱮᱱᱟᱜ ᱠᱟᱹᱢᱤ ᱠᱟᱱᱟ, ᱚᱠᱚᱭᱟᱜ ᱠᱟᱱᱟ ᱵᱟᱝ ᱠᱟᱱᱟ᱾ ᱞᱮᱠᱤᱱ ᱱᱤᱝᱠᱟᱱᱟᱜ ᱜᱤᱰᱤ ᱫᱚ ᱟᱢ ᱵᱟᱲᱜᱮ ᱨᱮ ᱜᱤᱰᱤᱭ ᱢᱮ, ᱞᱮᱠᱤᱱ ᱰᱟᱦᱟᱨ ᱨᱮ ᱪᱮᱫᱟᱜ ᱵᱚᱞᱮᱢ ᱜᱤᱰᱤᱭᱮᱫᱟ? ᱱᱤᱭᱟᱹ ᱟᱹᱰᱤ ᱫᱩᱠ ᱠᱟᱛᱷᱟ ᱠᱟᱱᱟ, ᱟᱹᱰᱤ ᱫᱩᱠ ᱠᱟᱱᱟ᱾ ᱥᱚᱢᱟᱡᱽ ᱨᱮ ᱩᱱᱟᱹᱜ ᱵᱟᱹᱲᱤᱡ ᱢᱮᱥᱮᱡᱽ ᱪᱟᱞᱟᱜ ᱠᱟᱱᱟ, ᱡᱮ ᱵᱚᱞᱮ ᱟᱜᱮᱢ ᱜᱩᱱᱟᱹᱱᱚᱜ ᱠᱷᱟᱡ ᱱᱤᱛᱚᱜ ᱚᱞ ᱯᱟᱲᱦᱟᱣ ᱠᱟᱛᱮ ᱫᱚ ᱟᱹᱰᱤ ᱵᱟᱹᱲᱤᱡ ᱜᱮᱢ ᱜᱩᱱᱟᱹᱱ ᱧᱟᱢᱚᱜᱼᱟ᱾ ᱱᱤᱭᱟᱹ ᱠᱚ ᱟᱵᱚᱣᱟᱜ ᱥᱚᱪ ᱨᱮ, ᱫᱤᱢᱟᱜᱽ ᱨᱮ ᱟᱹᱰᱤ ᱢᱮᱱᱴᱟᱞᱤᱴᱤ ᱚᱱᱠᱟ ᱵᱟᱹᱭᱴᱷᱟᱹᱣ ᱠᱟᱱᱟ ᱡᱮ ᱵᱚᱞᱮ ᱟᱵᱚ ᱥᱚᱢᱟᱡᱽ ᱵᱟᱹᱲᱤᱡᱚᱜ ᱨᱮᱱᱟᱜ ᱰᱟᱦᱟᱨ ᱪᱟᱞᱟᱜ ᱠᱟᱱᱟ᱾ ᱟᱹᱰᱤ ᱫᱩᱠ ᱟᱹᱭᱠᱟᱹᱜ ᱠᱟᱱᱟ᱾ ᱱᱤᱭᱟᱹ ᱯᱨᱚᱭᱟᱥ ᱪᱮᱫ ᱞᱮᱠᱟ ᱯᱮ ᱟᱹᱭᱠᱟᱹᱣ ᱮᱫᱟ, ᱠᱚᱢᱮᱱᱴ ᱵᱚᱠᱥ ᱨᱮ ᱞᱟᱹᱭ ᱯᱮ, ᱟᱨ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱯᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾